ᱮ ᱜᱚ, ᱚᱪᱚᱜ ᱢᱮ, ᱥᱟᱦᱟᱜ ᱢᱮ, ᱱᱚᱣᱟ ᱦᱚᱨ ᱠᱷᱚᱱ ᱥᱟᱦᱟᱜ ᱢᱮ᱾ ᱛᱮᱦᱮᱧ ᱫᱚ ᱞᱟᱹᱲᱦᱟᱹᱭ ᱤᱧ ᱥᱮᱱᱚᱜ ᱠᱟᱱᱟ, ᱞᱟᱹᱲᱦᱟᱹᱭ᱾ ᱞᱟᱹᱲᱦᱟᱹᱭ? ᱦᱳᱭ᱾ ᱚᱠᱟᱨᱮ? ᱚᱠᱟᱨᱮ? ᱦᱳᱭ᱾ ᱟᱢ ᱫᱚ ᱪᱮᱫ ᱵᱟᱢ ᱵᱟᱲᱟᱭᱟ? ᱦᱮᱸ? ᱛᱮᱦᱮᱧ ᱯᱚᱨᱟ 10 ᱛᱟᱹᱨᱤᱠᱷ ᱠᱟᱱᱟ, ᱫᱤᱥᱚᱢ ᱡᱟᱠᱟᱛ ᱨᱮᱱ ᱢᱟᱹᱡᱷᱤ ᱯᱟᱨᱜᱟᱱᱟ ᱥᱟᱞᱟᱜ ᱛᱮ ᱫᱤᱥᱚᱢ ᱡᱟᱠᱟᱛ ᱨᱮᱱ ᱟᱹᱫᱤᱢ ᱠᱷᱮᱨᱣᱟᱲ ᱡᱷᱚᱛᱚ ᱦᱚᱲ ᱠᱚ ᱱᱮᱣᱛᱟ ᱟᱠᱟᱱᱟ᱾ ᱟᱵᱚᱭᱤᱡ ᱢᱟᱨᱟᱝ ᱵᱩᱨᱩ ᱵᱟᱧᱪᱟᱣ ᱵᱟᱠᱷᱨᱟ ᱞᱟᱹᱲᱦᱟᱹᱭ ᱛᱮ ᱟᱬᱜᱚ ᱦᱩᱭᱩᱜᱼᱟ᱾ ᱚᱠᱟᱨᱮ? ᱚᱠᱟᱨᱮ? ᱦᱳᱭ᱾ ᱢᱟᱨᱟᱝ ᱵᱩᱨᱩ ᱯᱚᱨᱤᱥᱛᱟᱛ ᱡᱩᱜᱽ ᱡᱟᱦᱮᱨ ᱡᱟᱦᱮᱨ ᱨᱮ ᱢᱮᱱᱟᱜᱼᱟ, ᱵᱩᱨᱩ ᱪᱮᱛᱟᱱ ᱨᱮ ᱡᱩᱜᱽ ᱡᱟᱦᱮᱨ᱾ ᱚᱱᱟ ᱱᱤᱛᱚᱜ ᱩᱱᱠᱩ ᱡᱮᱱ ᱫᱷᱚᱨᱚᱢ ᱨᱮᱱ ᱦᱚᱲ ᱡᱷᱚᱛᱚ ᱠᱚ ᱨᱮᱡ ᱪᱟᱵᱟᱭᱮᱫ ᱵᱚᱱᱟ᱾ ᱚᱱᱟ ᱠᱷᱟᱹᱛᱤᱨ ᱨᱚᱲ ᱛᱮ ᱵᱟᱠᱚ ᱵᱩᱡᱷᱟᱹᱣᱮᱜᱼᱟ᱾ ᱱᱚᱣᱟ ᱞᱟᱥᱮᱨ ᱫᱷᱟᱨ ᱯᱤᱞᱪᱩ ᱠᱟᱹᱯᱤᱧ ᱩᱰᱩᱠ ᱠᱟᱜᱼᱟ, ᱚᱱᱟ ᱛᱮᱜᱤᱧ ᱢᱟᱜ ᱥᱟᱢᱟᱜ ᱠᱷᱩᱸᱰᱤ ᱠᱷᱩᱸᱰᱤ ᱪᱟᱵᱟ ᱠᱚᱣᱟ᱾ ᱟᱪᱪᱷᱟ, ᱱᱤᱛᱚᱜ ᱮᱢ ᱪᱟᱞᱟᱜ ᱛᱮᱢ ᱞᱟᱹᱲᱦᱟᱹᱭᱟ ᱩᱱᱠᱩ ᱥᱟᱞᱟᱜ? ᱛᱚᱵᱮ? ᱢᱟᱲᱟᱝ ᱫᱚ ᱚᱠᱟ ᱨᱮᱯᱮ ᱛᱟᱦᱮᱸ ᱠᱟᱱ ᱛᱮ? ᱢᱟᱲᱟᱝ ᱫᱚ? ᱦᱳᱭ, ᱦᱮᱡ ᱠᱟᱛᱮ ᱡᱮ ᱩᱱᱟᱹᱜ ᱢᱟᱨᱟᱝ ᱢᱟᱨᱟᱝ ᱠᱚ ᱯᱟᱠᱟ ᱫᱚᱞᱟᱱ ᱠᱚ ᱚᱲᱟᱜ ᱠᱮᱜᱼᱟ, ᱢᱚᱱᱫᱤᱨ ᱠᱚᱠᱚ ᱵᱮᱱᱟᱣ ᱠᱮᱜᱼᱟ, ᱩᱱ ᱡᱚᱠᱷᱟᱜ ᱫᱚ ᱢᱮᱫ ᱫᱚ ᱵᱟᱝ ᱛᱟᱦᱮᱸ ᱠᱟᱱ ᱛᱟᱯᱮᱭᱟ? ᱮ ᱜᱚ, ᱦᱟᱯᱮ, ᱮ ᱜᱚ, ᱟᱢ ᱢᱟ ᱠᱩᱲᱤ ᱦᱚᱲ ᱠᱟᱱᱟᱢ, ᱦᱮᱸ? ᱦᱮᱸ᱾ ᱟᱢ ᱫᱚ ᱩᱱᱟᱹᱜ ᱠᱟᱛᱷᱟ ᱵᱟᱢ ᱵᱟᱲᱟᱭᱟ, ᱱᱩᱱᱟᱹᱜ ᱠᱟᱛᱷᱟ ᱵᱟᱢ ᱵᱟᱲᱟᱭᱟ, ᱱᱟᱥᱮᱱᱟᱜ ᱟᱸᱡᱚᱢ ᱢᱮ, ᱤᱧᱤᱧ ᱞᱟᱹᱭᱟᱢ ᱠᱟᱱᱟ, ᱦᱮᱸ? ᱦᱮᱸ᱾ ᱢᱟᱲᱟᱝ ᱫᱚ, ᱦᱮᱸ, ᱢᱟᱲᱟᱝ ᱡᱚᱠᱷᱚᱱ ᱠᱚ ᱦᱮᱡ ᱮᱱᱟ, ᱟᱵᱚ ᱵᱟᱹᱪᱠᱟᱹᱨ ᱠᱚ ᱡᱟᱦᱟᱸ ᱞᱮᱠᱟ ᱵᱟᱠᱚ ᱦᱤᱡᱩᱜ ᱠᱟᱱᱟ, ᱦᱳᱭ, ᱦᱮᱡ ᱠᱟᱛᱮ ᱠᱚ ᱛᱟᱦᱮᱸ ᱦᱮᱡ ᱠᱟᱛᱮ ᱠᱚ ᱠᱩᱢᱵᱟᱹᱭᱮᱜᱼᱟ, ᱦᱮᱸ? ᱦᱟᱱᱟ ᱯᱩᱲᱤᱭᱟᱹ ᱨᱮᱠᱚ ᱠᱩᱢᱵᱟᱹ ᱠᱮᱜᱼᱟ, ᱦᱩᱭᱱᱟ? ᱱᱚᱣᱟ ᱯᱩᱲᱤᱭᱟᱹ ᱨᱮᱠᱚ ᱠᱩᱢᱵᱟᱹ ᱠᱮᱜᱼᱟ, ᱦᱟᱱᱟ ᱵᱤᱨ ᱫᱷᱟᱨᱮ ᱨᱮᱠᱚ ᱠᱩᱢᱵᱟᱹ ᱠᱮᱜᱼᱟ᱾ ᱟᱯᱟᱱ ᱟᱹᱯᱤᱱᱟᱜ ᱡᱟᱭᱜᱟ ᱠᱚᱨᱮ ᱜᱮ ᱠᱩᱢᱵᱟᱹ ᱠᱟᱛᱮ ᱩᱱᱠᱩ ᱪᱮᱫ ᱠᱚ ᱞᱟᱹᱭᱮᱜᱼᱟ? ᱛᱮᱦᱮᱧ ᱧᱤᱫᱟᱹ ᱛᱮ ᱵᱟᱥᱟ ᱦᱚᱪᱚ ᱟᱞᱮᱯᱮ, ᱜᱟᱯᱟ ᱛᱮᱞᱮ ᱥᱮᱱᱚᱜᱼᱟ᱾ ᱦᱮᱸ? ᱟᱪᱪᱷᱟ, ᱢᱤᱫ ᱧᱤᱫᱟᱹ ᱵᱚᱱ ᱵᱟᱥᱟ ᱦᱚᱪᱚᱣᱟᱜ ᱠᱚᱣᱟ᱾ ᱦᱮᱸ? ᱜᱟᱯᱟ ᱛᱮ ᱡᱚᱠᱷᱚᱱ ᱵᱟᱠᱚ ᱥᱟᱦᱟᱜ ᱠᱟᱱᱟ, ᱟᱵᱚ ᱵᱚᱱ ᱞᱟᱹᱭᱮᱜᱼᱟ, ᱦᱚᱞᱟ ᱠᱚ ᱞᱟᱹᱭ ᱞᱮᱜᱼᱟ ᱥᱮᱱᱚᱜ, ᱟᱨ ᱵᱟᱨᱥᱤᱧ ᱜᱟᱱ ᱠᱚ ᱛᱟᱦᱮᱱᱟ, ᱟᱫᱚ ᱠᱚ ᱥᱮᱱᱚᱜ᱾ ᱚᱱᱟ ᱢᱟᱵᱚ ᱧᱮᱞ ᱠᱮᱫ ᱠᱚᱜᱮᱭᱟ᱾ ᱟᱨ ᱡᱚᱠᱷᱚᱱ ᱚᱲᱟᱜ ᱠᱚ ᱵᱮᱱᱟᱣᱮᱜᱼᱟ, ᱩᱱ ᱡᱚᱠᱷᱟᱜ ᱛᱮᱦᱚᱸ ᱫᱚᱵᱚ ᱧᱮᱞ ᱟᱠᱟᱫ ᱠᱚᱜᱮᱭᱟ᱾ ᱚᱱᱟ ᱜᱮᱛᱚ ᱢᱟᱨᱟᱝ ᱵᱷᱩᱞ ᱫᱚ ᱚᱸᱰᱮ ᱜᱮ᱾ ᱚᱱᱮ ᱵᱚ ᱦᱮᱡ ᱦᱚᱪᱚ ᱠᱟᱛᱮ, ᱢᱟᱱᱮ, ᱢᱤᱫ ᱧᱤᱫᱟᱹ ᱵᱚᱱ ᱵᱟᱥᱟ ᱦᱚᱪᱚᱣᱟᱜ ᱠᱚᱫᱚ, ᱚᱱᱟ ᱜᱮ ᱯᱩᱭᱞᱩ ᱵᱷᱩᱞ ᱫᱚ᱾ ᱤᱱ ᱦᱤᱞᱳᱜ ᱜᱮ ᱱᱚᱣᱟ ᱞᱟᱥᱮᱨ ᱫᱷᱟᱨ ᱯᱤᱞᱪᱩ ᱠᱟᱹᱯᱤ ᱛᱮ ᱩᱱᱠᱩ ᱫᱚ ᱢᱟᱜ ᱜᱚᱡ ᱫᱚᱨᱠᱟᱨ ᱛᱟᱦᱮᱸ ᱠᱟᱱᱟ, ᱟᱨ ᱵᱟᱝᱠᱷᱟᱱ ᱫᱚ ᱞᱟᱜᱟ ᱫᱚᱨᱠᱟᱨ ᱛᱟᱦᱮᱸ ᱠᱟᱱᱟ᱾ ᱟᱫᱚ ᱩᱱ ᱡᱚᱠᱷᱟᱜ ᱜᱮ ᱵᱟᱝ ᱯᱮ ᱜᱚᱡ ᱞᱮᱫ ᱠᱚᱣᱟ, ᱱᱤᱛᱚᱜ ᱫᱚ ᱪᱮᱫ ᱠᱷᱟᱹᱛᱤᱨ ᱜᱚᱡᱚᱜ ᱫᱚ ᱯᱮ ᱪᱟᱞᱟᱜ ᱠᱟᱱᱟ? ᱟᱸᱡᱚᱢ ᱢᱮ, ᱚᱱᱟ ᱟᱹᱰᱤ ᱜᱟᱱ ᱵᱷᱩᱞ ᱟᱠᱟᱱᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱡᱚᱠᱷᱚᱱ ᱛᱟᱭᱚᱢ ᱛᱮᱠᱚ ᱚᱲᱟᱜ ᱠᱮᱜᱼᱟ, ᱦᱮᱸ, ᱵᱟᱹᱭ ᱵᱟᱹᱭ ᱛᱮᱠᱚ ᱚᱲᱟᱜ ᱠᱮᱜᱼᱟ, ᱦᱮᱸ, ᱩᱱ ᱡᱚᱠᱷᱟᱜ ᱦᱚᱸ ᱵᱟᱨ ᱯᱮ ᱦᱚᱲ ᱥᱟᱞᱟᱜ ᱠᱚ ᱠᱷᱟᱹᱯᱟᱹᱨᱤ ᱵᱟᱲᱟ ᱠᱚᱜᱼᱟ, ᱦᱮᱸ, ᱢᱮᱱᱠᱷᱟᱱ ᱟᱵᱚᱨᱮᱱ ᱵᱟᱠᱚ ᱫᱟᱲᱮ ᱠᱚᱣᱟ, ᱵᱟᱠᱚ ᱫᱟᱲᱮ ᱠᱚᱣᱟ᱾ ᱟᱵᱚ ᱢᱟ ᱱᱮᱛᱟᱨ ᱦᱚᱲ, ᱢᱟᱱᱮ ᱯᱟᱹᱦᱤᱞ ᱦᱚᱲᱟᱜ ᱠᱟᱛᱷᱟᱧ ᱞᱟᱹᱭᱟ, ᱵᱟᱠᱚ ᱫᱟᱲᱮ ᱠᱚᱣᱟ᱾ ᱛᱟᱯᱚᱨᱮ ᱡᱟᱦᱟᱸᱭ ᱠᱚ ᱚᱸᱰᱮ ᱠᱚ ᱚᱲᱟᱜ ᱠᱟᱜ, ᱩᱱᱠᱩ ᱫᱚ ᱦᱟᱸᱜ ᱚᱞ ᱯᱟᱲᱦᱟᱣ ᱦᱚᱲ, ᱦᱮᱸ, ᱟᱨ ᱟᱵᱚᱨᱮᱱ ᱦᱚᱲ ᱵᱩᱨᱩ ᱯᱷᱮᱰᱟᱛ ᱨᱮᱫᱚ ᱚᱠᱟ ᱞᱮᱠᱟᱱ ᱠᱚ ᱛᱟᱦᱮᱱᱟ? ᱵᱟᱝ ᱚᱞ ᱯᱟᱲᱦᱟᱣ ᱦᱚᱲ᱾ ᱵᱟᱝ ᱚᱞ ᱯᱟᱲᱦᱟᱣ ᱠᱚ, ᱦᱮᱸ, ᱟᱨ ᱦᱟᱺᱰᱤ ᱯᱟᱹᱨᱣᱟᱹ ᱠᱚᱢᱟ ᱥᱮᱫᱟᱭ ᱠᱷᱚᱡ ᱜᱮ ᱛᱟᱦᱮᱸ ᱠᱟᱱᱟ᱾ ᱚᱱᱟ ᱠᱚ ᱢᱟᱠᱚ ᱧᱩ ᱵᱟᱲᱟᱭ ᱜᱮᱭᱟ᱾ ᱚᱞ ᱯᱟᱲᱦᱟᱣ ᱫᱚ ᱵᱟᱠᱚ ᱥᱮᱱᱚᱜ ᱛᱟᱦᱮᱸᱜᱼᱟ, ᱱᱚᱣᱟ ᱠᱷᱟᱹᱛᱤᱨ ᱥᱟᱺᱜᱤᱧ ᱥᱟᱺᱜᱤᱧ ᱨᱮ ᱥᱠᱩᱞ ᱠᱚ ᱛᱟᱦᱮᱸ ᱠᱟᱱᱟ, ᱵᱟᱠᱚ ᱥᱮᱱᱚᱜ, ᱨᱮᱸᱜᱮᱡ ᱦᱟᱨᱠᱮᱛ ᱟᱹᱰᱤ ᱜᱟᱱ ᱛᱟᱦᱮᱸ ᱠᱟᱱᱟ᱾ ᱦᱳᱭ᱾ ᱚᱱᱟ ᱠᱷᱟᱹᱛᱤᱨ ᱟᱨ ᱟᱵᱚ ᱢᱟ ᱟᱹᱰᱤ ᱥᱚᱨᱚᱞ ᱦᱚᱲ, ᱟᱹᱰᱤ ᱱᱤᱨᱤᱦᱚ᱾ ᱡᱟᱦᱟᱸᱭ ᱡᱟᱦᱟᱱᱟᱜ ᱞᱟᱹᱭᱟᱫ ᱢᱮᱭᱟ, ᱩᱱᱤ ᱴᱷᱮᱱ ᱜᱮ᱾ ᱚᱱᱟ ᱜᱮᱢ ᱟᱸᱡᱚᱢ ᱠᱮᱫ ᱛᱟᱭᱟ᱾ ᱡᱟᱦᱟᱸᱭ ᱦᱤᱡᱩᱜ ᱟᱭ, ᱞᱟᱹᱭᱟᱭ, "ᱵᱟᱨᱥᱤᱧ ᱜᱟᱱ ᱵᱟᱥᱟ ᱦᱚᱪᱚᱧ ᱢᱮ", ᱴᱷᱤᱠ ᱜᱮᱭᱟ, ᱵᱟᱥᱟᱜ ᱢᱮ᱾ ᱫᱟᱭᱟ ᱜᱮᱵᱚᱱ ᱧᱮᱞ ᱠᱚᱣᱟ, ᱵᱟᱵᱚᱱ ᱧᱮᱞ ᱥᱟᱦᱟᱣ ᱫᱟᱲᱮᱭᱟᱜᱼᱟ᱾ ᱢᱮᱱᱠᱷᱟᱱ ᱪᱷᱟᱹᱛᱤᱠ ᱫᱚ ᱵᱟᱠᱚ ᱚᱱᱠᱟᱱᱟ᱾ ᱪᱷᱟᱹᱛᱤᱠ ᱫᱚ ᱢᱤᱫ ᱫᱤᱱ ᱥᱮᱱᱚᱜ ᱢᱮ, ᱢᱤᱫ ᱫᱤᱱ ᱦᱚᱸ ᱵᱟᱭ ᱵᱟᱥᱟ ᱦᱚᱪᱚ ᱟᱢᱟᱭ᱾ ᱚᱱᱟ ᱠᱷᱟᱹᱛᱤᱨ, ᱚᱱᱟ ᱠᱷᱩᱵ ᱢᱟᱨᱟᱝ ᱵᱚᱱ ᱵᱷᱩᱞ ᱠᱮᱫ ᱠᱷᱟᱹᱛᱤᱨ ᱛᱮᱦᱮᱧ ᱡᱮᱱ ᱫᱷᱚᱨᱚᱢ ᱨᱤᱱ ᱦᱚᱲ ᱦᱮᱡ ᱠᱟᱛᱮ ᱢᱟᱨᱟᱝ ᱢᱟᱨᱟᱝ ᱯᱟᱠᱟ ᱫᱚᱞᱟᱱ, ᱚᱱᱟ ᱥᱟᱞᱟᱜ ᱛᱮ ᱢᱩᱱᱫᱽᱨᱤ ᱠᱚ ᱰᱷᱮᱨ ᱰᱷᱮᱨ ᱠᱚ ᱵᱮᱱᱟᱣ ᱯᱮᱨᱮᱡ ᱠᱮᱜᱼᱟ᱾ ᱟᱨ ᱦᱚᱲ ᱦᱚᱸ ᱵᱟᱠᱚ ᱪᱟᱞᱟᱣ ᱦᱚᱪᱚ ᱟᱠᱚ ᱠᱟᱱᱟ᱾ ᱦᱚᱞᱟ ᱢᱟᱦᱫᱮᱨᱟᱜ ᱜᱷᱚᱴᱚᱱᱟ ᱱᱚᱣᱟ ᱫᱚ, ᱡᱚᱠᱷᱚᱱ ᱟᱵᱚᱨᱮᱱ ᱟᱹᱫᱤᱵᱟᱹᱥᱤ ᱦᱚᱲ ᱠᱚ ᱥᱮᱱᱚᱜ ᱠᱟᱱ ᱛᱟᱦᱮᱸᱫ, ᱫᱟᱞ ᱦᱚᱪᱚ ᱟᱠᱟᱱᱟ ᱠᱚ, ᱞᱟᱹᱭᱮᱫᱼᱟ ᱠᱚ ᱱᱩᱠᱩ ᱟᱹᱫᱤᱵᱟᱹᱥᱤ ᱦᱚᱲ ᱫᱚ, ᱥᱟᱱᱛᱟᱲ ᱦᱚᱲ ᱫᱚ ᱦᱟᱺᱰᱤ ᱯᱟᱹᱨᱣᱟᱹ ᱵᱩᱞ ᱠᱟᱛᱮᱫ ᱠᱚ ᱦᱤᱡᱩᱜᱼᱟ, ᱰᱟᱝᱨᱤ ᱡᱤᱞ ᱡᱚᱢ ᱠᱟᱛᱮᱫ ᱠᱚ ᱦᱤᱡᱩᱜᱼᱟ, ᱡᱤᱞ ᱠᱚ ᱡᱚᱢ ᱠᱟᱛᱮᱫ ᱠᱚ ᱦᱤᱡᱩᱜᱼᱟ, ᱱᱚᱣᱟ ᱟᱞᱮᱭᱟᱜ ᱱᱚᱣᱟ ᱯᱚᱨᱤᱵᱮᱥ, ᱟᱞᱮᱭᱟᱜ ᱱᱚᱣᱟ ᱢᱩᱱᱫᱽᱨᱤ ᱯᱩᱨᱟᱹ ᱠᱚ ᱱᱩᱠᱩ ᱠᱚ ᱚᱥᱩᱵᱷᱚ ᱩᱛᱟᱹᱨᱮᱜᱼᱟ᱾ ᱱᱤᱛᱚᱜ ᱫᱚ ᱟᱠᱚᱣᱟᱜ ᱠᱚ ᱞᱟᱹᱭᱮᱜᱼᱟ᱾ ᱟᱠᱚᱣᱟᱜ ᱠᱚ ᱞᱟᱹᱭᱮᱜᱼᱟ, ᱟᱞᱮᱭᱟᱜ ᱱᱚᱣᱟ ᱱᱩᱠᱩ ᱠᱚ ᱵᱮᱠᱟᱨᱮᱫ ᱛᱟᱞᱮᱭᱟ, ᱟᱞᱮᱭᱟᱜ ᱫᱷᱚᱨᱢᱚ ᱠᱚ ᱵᱷᱨᱚᱥᱴᱚᱭᱮᱫ ᱛᱟᱞᱮᱭᱟ, ᱟᱞᱮᱭᱟᱜ ᱫᱷᱚᱨᱢᱚ ᱠᱚ ᱱᱚᱥᱴᱚᱭᱮᱫ ᱛᱟᱞᱮᱭᱟ, ᱚᱱᱠᱟ ᱟᱵᱚ ᱠᱚ ᱫᱚᱥᱮᱫ ᱵᱚᱱᱟ᱾ ᱢᱮᱱᱠᱷᱟᱱ ᱥᱟᱹᱨᱤ ᱨᱮᱫᱚ ᱠᱟᱜᱚᱡᱽ ᱯᱚᱛᱚᱨ ᱨᱮ ᱯᱟᱹᱦᱤᱞ ᱠᱷᱚᱡ, ᱵᱨᱤᱴᱤᱥ ᱥᱚᱢᱚᱞ ᱠᱷᱚᱡ ᱠᱟᱜᱚᱡᱽ ᱯᱚᱛᱚᱨ ᱨᱮ ᱢᱮᱱᱟᱜᱼᱟ, ᱢᱟᱨᱟᱝ ᱵᱩᱨᱩ ᱡᱚᱜᱽ ᱡᱟᱦᱮᱨ ᱟᱨ ᱵᱟᱝ ᱢᱟᱨᱟᱝ ᱵᱩᱨᱩ ᱫᱚ, ᱯᱚᱨᱮᱥᱱᱟᱛᱷ ᱵᱩᱨᱩ ᱫᱚ ᱟᱵᱚ ᱥᱟᱱᱛᱟᱲ ᱟᱹᱫᱤᱢ ᱦᱚᱲ ᱠᱚᱣᱟᱜ ᱠᱟᱱᱟ, ᱠᱷᱮᱨᱣᱟᱲᱟᱜ ᱠᱟᱱᱟ᱾ ᱟᱫᱚ ᱟᱵᱚ ᱠᱷᱮᱨᱣᱟᱲ ᱡᱩᱢᱤᱫ ᱵᱟᱹᱱᱩᱜ ᱠᱚᱣᱟ, ᱚᱱᱟ ᱛᱮᱜᱮ ᱛᱚ᱾ ᱵᱟᱥ, ᱴᱷᱤᱠ ᱠᱟᱛᱷᱟ ᱜᱮᱢ ᱞᱟᱹᱭ ᱠᱮᱜᱼᱟ᱾ ᱱᱚᱜᱼᱚᱭ ᱱᱚᱣᱟ ᱟᱵᱚ ᱡᱩᱢᱤᱫ ᱠᱚ ᱵᱟᱹᱱᱩᱜ ᱵᱚᱱᱟ᱾ ᱟᱫᱚ? ᱡᱩᱢᱤᱫ ᱵᱟᱹᱱᱩᱜ ᱵᱚᱱᱟ᱾ ᱟᱹᱰᱤ ᱥᱮᱫᱟᱭ ᱠᱷᱚᱡ ᱡᱩᱢᱤᱫ ᱞᱟᱹᱠᱛᱤ ᱛᱟᱦᱮᱸ ᱠᱟᱱᱟ᱾ ᱦᱳᱭ᱾ ᱢᱮᱱᱠᱷᱟᱱ ᱱᱤᱛᱚᱜ ᱢᱤᱫ ᱵᱟᱨ ᱵᱚᱱ ᱡᱩᱢᱤᱫ ᱤᱫᱤᱜ ᱠᱟᱱᱟ, ᱢᱮᱱᱠᱷᱟᱱ ᱩᱱᱟᱹᱜ ᱛᱟᱜᱟ ᱦᱚᱸ ᱱᱤᱛ ᱦᱚᱸ ᱵᱟᱵᱚᱱ ᱡᱩᱢᱤᱫᱚᱜ ᱠᱟᱱᱟ᱾ ᱱᱤᱛᱚᱜ ᱫᱚ ᱪᱮᱫ ᱠᱟᱹᱢᱤ ᱨᱮᱦᱚᱸ ᱵᱟᱝ ᱞᱟᱜᱟᱜ ᱠᱟᱱᱟ᱾ ᱥᱟᱹᱨᱤ ᱠᱟᱛᱷᱟ ᱜᱮ, ᱱᱚᱣᱟ ᱡᱩᱢᱤᱫ ᱫᱚ ᱱᱤᱛᱚᱜ ᱪᱮᱫ ᱠᱟᱹᱢᱤ ᱨᱮ ᱵᱟᱝ ᱞᱟᱜᱟᱜ ᱠᱟᱱᱟ᱾ ᱢᱟᱲᱟᱝ ᱠᱷᱚᱡ ᱡᱩᱢᱤᱫ ᱞᱟᱹᱠᱛᱤ ᱛᱟᱦᱮᱸ ᱠᱟᱱᱟ, ᱟᱨ ᱢᱟᱲᱟᱝ ᱠᱷᱚᱡ ᱜᱮ ᱱᱩᱠᱩ ᱡᱮᱱ ᱫᱷᱚᱨᱚᱢ ᱨᱮᱱ ᱦᱚᱲ ᱫᱚ ᱥᱮᱸᱫᱽᱨᱟ ᱛᱟᱦᱮᱸ ᱠᱟᱱᱟ, ᱞᱟᱜᱟ ᱛᱟᱦᱮᱸ ᱠᱟᱱᱟ, ᱱᱚᱜᱼᱚ ᱱᱚᱝᱠᱟᱱ ᱞᱟᱥᱮᱨ ᱫᱷᱟᱨᱯᱤᱞ ᱦᱚᱪᱚ ᱠᱟᱹᱯᱤ ᱛᱮᱜᱮ ᱩᱱᱠᱩ ᱫᱚ ᱢᱟᱜ ᱫᱚᱨᱠᱟᱨ ᱛᱟᱦᱮᱸ ᱠᱟᱱᱟ᱾ ᱚᱱᱟ ᱠᱷᱟᱹᱛᱤᱨ ᱱᱤᱛᱚᱜ ᱵᱟᱠᱚ ᱵᱚᱛᱚᱨᱟᱵᱚᱱ ᱠᱟᱱᱟ᱾ ᱵᱟᱲᱟᱭᱟᱠᱚ ᱵᱩᱨᱩ ᱯᱷᱮᱰᱟᱛ ᱦᱚᱲ ᱵᱟᱠᱚ ᱚᱞ ᱯᱟᱲᱦᱟᱣ ᱠᱟᱱᱟ, ᱪᱮᱫ ᱦᱚᱸ ᱵᱟᱠᱚ ᱵᱟᱲᱟᱭᱟ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱹᱰᱤ ᱵᱚᱠᱟ, ᱟᱹᱰᱤ ᱵᱚᱠᱟ᱾ ᱱᱩᱠᱩ ᱢᱟ ᱵᱩᱞ ᱦᱚᱲ, ᱱᱩᱠᱩ ᱢᱟ ᱦᱟᱱᱟ ᱠᱚ ᱡᱚᱢᱟ, ᱱᱟᱣᱟ ᱠᱚ ᱡᱚᱢᱟ, ᱵᱩᱞ ᱠᱟᱛᱮᱫ ᱠᱚ ᱜᱩᱲᱫᱟᱹᱣ ᱠᱚᱜᱼᱟ᱾ ᱡᱟᱦᱟᱱᱟᱜ ᱵᱚ ᱢᱮᱛᱟ ᱠᱚ ᱨᱮᱦᱚᱸ ᱵᱟᱠᱚ ᱠᱷᱟᱹᱛᱤᱨ᱾ ᱟᱫᱚ ᱢᱮᱱᱫᱚ ᱵᱩᱞ ᱟᱛᱮᱫ ᱜᱩᱲᱫᱟᱹᱣ ᱟᱛᱮᱫ ᱫᱚ ᱪᱮᱫ ᱦᱚᱸ ᱵᱟᱭ ᱦᱩᱭᱩᱜᱼᱟ, ᱡᱷᱚᱛᱚ ᱦᱚᱲ ᱠᱚ ᱨᱮᱡ ᱪᱟᱵᱟ ᱵᱚᱱᱟ᱾ ᱟᱵᱚ ᱮᱵᱷᱮᱱ ᱦᱩᱭ ᱟᱵᱚᱱᱟ ᱠᱷᱮᱨᱣᱟᱲ, ᱟᱵᱚ ᱪᱤᱨᱜᱟᱹᱞ ᱦᱩᱭ ᱟᱵᱚᱱᱟ᱾ ᱦᱟᱺᱰᱤ ᱯᱟᱹᱨᱣᱟᱹ ᱠᱷᱚᱡ ᱱᱟᱥᱮᱱᱟᱜ ᱥᱟᱦᱟ ᱨᱮᱵᱚᱱ ᱛᱟᱦᱮᱱᱟ᱾ ᱱᱚᱣᱟ ᱢᱮᱫ ᱛᱮ ᱞᱩᱴᱷᱩ ᱞᱩᱴᱷᱩ ᱵᱚᱱ ᱵᱮᱸᱜᱮᱫᱟ, ᱰᱷᱩᱨᱩ ᱰᱷᱩᱨᱩ ᱵᱮᱸᱜᱮᱫ ᱯᱷᱟᱨᱪᱟ ᱠᱟᱛᱮᱫ, ᱵᱮᱸᱡᱟᱜ ᱠᱚ ᱤᱛᱤᱡ ᱪᱷᱟᱰᱟᱣ ᱟᱛᱮᱫ, ᱠᱟᱹᱯᱤ ᱥᱟᱵ ᱠᱟᱛᱮᱫ ᱥᱮᱸᱫᱽᱨᱟ ᱦᱩᱭ ᱟᱵᱚᱱᱟ᱾ ᱟᱨ ᱱᱩᱠᱩ ᱡᱮᱱ ᱫᱷᱚᱨᱚᱢ ᱨᱮᱱ ᱦᱚᱲ ᱫᱚ ᱞᱟᱜᱟ ᱦᱩᱭ ᱟᱵᱚᱱᱟ᱾ ᱢᱮᱱᱠᱷᱟᱱ ᱱᱚᱣᱟ ᱵᱟᱠᱷᱨᱟ ᱫᱚ ᱠᱷᱟᱹᱞᱤ ᱡᱩᱢᱤᱫ ᱜᱮ ᱫᱚᱨᱠᱟᱨ᱾ ᱪᱮᱫ ᱦᱚᱸ ᱵᱟᱭ ᱠᱟᱹᱢᱤᱭᱟ, ᱪᱮᱫ ᱠᱟᱜᱚᱡᱽ ᱯᱚᱛᱚᱨ, ᱢᱚᱱᱛᱨᱤᱭᱟᱜ ᱠᱟᱛᱷᱟ ᱪᱮᱫ ᱦᱚᱸ ᱵᱟᱭ ᱠᱟᱱᱟ᱾ ᱡᱷᱟᱲᱠᱷᱚᱸᱰ ᱨᱮᱱᱟᱜ ᱜᱤᱨᱤᱰᱤᱦᱟᱹ ᱟᱹᱛᱩ, ᱡᱷᱟᱲᱠᱷᱚᱸᱰ ᱨᱮᱱᱟᱜ ᱜᱤᱨᱤᱰᱤᱦᱟᱹ ᱡᱤᱞᱟ ᱠᱟᱱᱟ ᱱᱚᱣᱟ ᱫᱚ, ᱜᱤᱨᱤᱰᱤᱦᱟᱹ ᱡᱤᱞᱟ ᱨᱮᱱᱟᱜ ᱯᱚᱨᱤᱥᱱᱟᱛᱷ ᱡᱟᱦᱟᱸ, ᱚᱱᱟ ᱪᱮᱛᱟᱱ, ᱚᱱᱟ ᱵᱩᱨᱩ ᱪᱮᱛᱟᱱ ᱨᱮ ᱟᱭᱢᱟ ᱜᱟᱱ, ᱟᱹᱰᱤ ᱜᱟᱱ ᱟᱹᱛᱩ ᱢᱮᱱᱟᱜᱼᱟ, ᱟᱹᱰᱤ ᱜᱟᱱ ᱟᱹᱛᱩ ᱢᱮᱱᱟᱜᱼᱟ᱾ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱡᱟᱦᱟᱸᱭ CM, ᱟᱵᱚ ᱥᱚᱨᱮᱱ ᱦᱚᱲ, ᱦᱮᱢᱚᱱᱛᱚ ᱥᱚᱨᱮᱱ, ᱦᱩᱭᱱᱟ᱾ ᱟᱵᱚ ᱥᱟᱱᱛᱟᱲ ᱡᱟᱹᱛᱤ ᱨᱤᱱᱤᱡ ᱦᱚᱲ ᱪᱤᱯ ᱢᱤᱱᱤᱥᱴᱟᱨ, ᱢᱩᱠᱷᱭᱚᱢᱚᱱᱛᱨᱤ ᱠᱟᱛᱮ ᱦᱚᱸ ᱪᱮᱫ? ᱪᱮᱫ? ᱦᱮᱸ? ᱪᱮᱫ ᱟᱵᱚᱨᱮᱱ ᱡᱮ ᱡᱟᱦᱟᱸᱭ ᱠᱷᱮᱨᱣᱟᱲ ᱡᱟᱦᱟᱸᱭ ᱠᱚ ᱫᱟᱞ ᱦᱚᱪᱚᱭᱮᱱᱟ, ᱡᱟᱦᱟᱸᱭ ᱮᱴᱠᱮᱴᱚᱬᱮ ᱨᱮᱠᱚ ᱧᱩᱨ ᱮᱱᱟ, ᱦᱮᱸ? ᱪᱮᱫ ᱦᱚᱸ ᱱᱮᱛᱟ ᱢᱚᱱᱛᱨᱤᱭᱟᱜ ᱠᱟᱹᱢᱤ ᱜᱮ ᱵᱟᱹᱱᱩᱜ᱾ ᱩᱱᱠᱩ ᱫᱚ ᱟᱨᱦᱚᱸ ᱦᱟᱹᱱᱠᱩ ᱜᱮᱠᱚ ᱥᱟᱯᱳᱨᱴ ᱠᱚᱣᱟ᱾ ᱟᱵᱚ ᱥᱟᱱᱛᱟᱲ ᱫᱚ ᱵᱟᱭ ᱥᱟᱯᱳᱨᱴ ᱵᱟᱝ, ᱦᱟᱹᱱᱠᱩ ᱜᱮ᱾ ᱪᱮᱫᱟᱜ ᱥᱮ ᱦᱟᱹᱱᱠᱩ ᱢᱟ ᱚᱞ ᱯᱟᱲᱦᱟᱣ ᱦᱚᱲ, ᱦᱟᱹᱱᱠᱩ ᱢᱟ ᱠᱟᱜᱚᱡᱽ ᱯᱚᱛᱨᱚ ᱞᱤᱜᱟᱞ ᱟᱹᱜᱩ ᱠᱟᱛᱮ ᱠᱚ ᱦᱤᱡᱩᱜᱼᱟ, ᱢᱤᱫᱴᱟᱝ ᱥᱤᱥᱴᱮᱢᱮᱴᱤᱠ ᱵᱮᱱᱟᱣ ᱠᱟᱛᱮ ᱥᱚᱲᱚᱡᱚᱱᱛᱨᱚ ᱠᱟᱛᱮ ᱠᱚ ᱦᱤᱡᱩᱜᱼᱟ᱾ ᱩᱱᱠᱩᱣᱟᱜ ᱠᱟᱛᱷᱟ ᱫᱚ ᱴᱷᱤᱠᱮᱢ ᱵᱩᱡᱷᱟᱹᱣᱟ᱾ ᱟᱵᱚ ᱢᱟ ᱥᱚᱨᱚᱞ ᱦᱚᱲ, ᱡᱟᱦᱟᱱᱟᱜ ᱜᱮ ᱥᱤᱫᱷᱟᱹ ᱥᱤᱫᱷᱟᱹᱢ ᱞᱟᱹᱭᱟ, ᱦᱟᱱᱟ ᱥᱮ ᱱᱟᱣᱟ᱾ ᱟᱫᱚ ᱵᱚᱠᱟ ᱜᱮᱠᱚ ᱵᱷᱟᱵᱤ, ᱵᱚᱠᱟ ᱜᱮᱠᱚ ᱵᱷᱟᱵᱤ ᱠᱟᱱᱟ᱾ ᱟᱨ ᱱᱤᱛ ᱡᱟᱦᱟᱸ ᱠᱚᱠᱚ ᱫᱮᱠᱷᱟᱭᱮᱜᱼᱟ, ᱚᱱᱮ ᱡᱮ ᱥᱮᱫᱟᱭᱟᱜ ᱚᱞ ᱯᱟᱲᱦᱟᱣ ᱤᱭᱟᱹ ᱠᱟᱛᱮ, ᱡᱟᱦᱟᱸ ᱠᱚ ᱚᱞ ᱟᱠᱟᱱᱟ ᱟᱵᱚᱣᱟᱜ ᱧᱩᱛᱩᱢ ᱛᱮ ᱢᱮᱱᱟᱜ ᱫᱚ, ᱚᱱᱟ ᱯᱟᱹᱨᱤᱥᱱᱟᱢ ᱠᱷᱮᱨᱣᱟᱲ ᱠᱚᱣᱟᱜ, ᱚᱱᱟ ᱪᱮᱫ ᱵᱷᱮᱞᱩ ᱨᱮ ᱵᱟᱝ ᱞᱟᱜᱟᱜ ᱠᱟᱱᱟ? ᱩᱱᱠᱩ ᱵᱟᱠᱚ ᱠᱷᱟᱹᱛᱤᱨᱟᱜ ᱠᱟᱱᱟ᱾ ᱩᱱ ᱡᱚᱠᱷᱟᱜ ᱠᱚ ᱠᱷᱟᱹᱛᱤᱨᱟᱜᱼᱟ, ᱡᱩᱫᱤ ᱱᱚᱜᱼᱚᱭ ᱱᱚᱝᱠᱟ ᱠᱟᱹᱯᱤ ᱥᱟᱵ ᱠᱟᱛᱮ ᱛᱟᱞᱟ ᱦᱚᱨ ᱨᱮᱵᱚᱱ ᱜᱟᱸᱰᱮ ᱟᱠᱚᱣᱟ ᱟᱨ ᱡᱩᱢᱤᱫᱚᱜᱼᱟ ᱵᱚᱱ᱾ ᱟᱨ ᱢᱤᱢᱤᱫᱴᱟᱝ ᱠᱩᱫᱟᱹᱣ ᱠᱩᱫᱟᱹᱣ ᱟᱛᱮ ᱥᱮᱸᱫᱽᱨᱟ ᱫᱚᱨᱠᱟᱨ᱾ ᱠᱷᱩᱵ ᱵᱚᱠᱟ ᱠᱚ ᱵᱷᱟᱹᱵᱤᱭᱮᱫ ᱵᱚᱱᱟ ᱱᱩᱠᱩ᱾ ᱮ ᱜᱚ, ᱦᱮᱸ᱾ ᱪᱚᱞᱚ ᱚᱲᱟᱜ᱾ ᱚᱲᱟᱜ? ᱦᱳᱭ᱾ ᱪᱮᱫ ᱠᱷᱟᱹᱛᱤᱨ? ᱱᱚᱣᱟ ᱠᱟᱹᱯᱤ ᱮᱠᱞᱟ ᱛᱮᱫᱚᱢ ᱜᱚᱡ ᱫᱟᱲᱮᱭᱟᱜᱼᱟ? ᱠᱟᱹᱯᱤ ᱮᱠᱞᱟ ᱛᱮ? ᱞᱟᱥᱮᱨ ᱟᱠᱟᱜᱼᱟ᱾ ᱞᱟᱥᱮᱨ ᱢᱟ ᱟᱹᱰᱤ ᱫᱤᱱ ᱨᱤᱧ ᱞᱟᱥᱮᱨ ᱞᱮᱫᱟ᱾ ᱟᱫᱚ ᱟᱨᱦᱚᱸ ᱪᱮᱫ ᱫᱚᱨᱠᱟᱨ? ᱟᱜ ᱤᱫᱤ ᱠᱟᱛᱮ ᱪᱟᱞᱟᱜ ᱟᱞᱟᱝ᱾ ᱟᱪᱪᱷᱟ, ᱴᱷᱤᱠ ᱠᱟᱛᱷᱟ᱾ ᱟᱜ ᱦᱚᱸ ᱤᱫᱤ ᱠᱟᱛᱮ ᱥᱮᱱ ᱦᱩᱭᱩᱜᱼᱟ᱾ ᱟᱜ ᱠᱚ ᱜᱚᱜ ᱠᱟᱛᱮ ᱟᱨ ᱠᱟᱹᱯᱤ ᱠᱚ ᱥᱟᱵ ᱠᱟᱛᱮ ᱥᱮᱱ ᱦᱩᱭᱩᱜᱼᱟ᱾ ᱟᱜ ᱛᱮᱞᱟᱝ ᱛᱩᱧ ᱟᱠᱚᱣᱟ, ᱦᱳᱭ᱾ ᱠᱟᱹᱯᱤ ᱛᱮᱞᱟᱝ ᱢᱟᱜ ᱟᱠᱚᱣᱟ᱾ ᱢᱟᱜ ᱟᱠᱚᱣᱟ᱾ ᱜᱚᱡ ᱠᱷᱟᱱᱤᱧ ᱜᱚᱡᱚᱜᱼᱟ, ᱵᱟᱹᱧ ᱵᱟᱹᱜᱤᱭᱟᱠᱚᱣᱟ᱾ ᱱᱩᱠᱩ ᱮᱴᱟᱜ ᱫᱷᱚᱨᱚᱢ ᱨᱮᱱ ᱦᱚᱲ ᱟᱵᱚ ᱪᱮᱛᱟᱱ ᱨᱮ ᱠᱷᱩᱵ ᱱᱟᱦᱟᱪᱟᱨ ᱠᱚ ᱠᱟᱹᱢᱤᱭᱮᱫᱼᱟ᱾ ᱫᱮᱞᱟ ᱜᱚ, ᱫᱮᱞᱟ᱾